ᱡᱚᱦᱟᱨ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱭᱩᱴᱩᱵᱽ ᱪᱮᱱᱮᱞ ᱨᱮ᱾ ᱜᱟᱛᱮ ᱠᱚ, ᱛᱮᱦᱮᱧ ᱟᱯᱮ ᱞᱟᱹᱜᱤᱫ ᱟᱹᱰᱤ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳᱧ ᱥᱟᱡᱟᱣ ᱠᱟᱜ, ᱥᱟᱯᱲᱟᱣ ᱠᱟᱜ᱾ ᱟᱨ ᱱᱚᱣᱟ ᱥᱮᱨᱮᱧ ᱟᱸᱡᱚᱢ ᱠᱟᱛᱮ ᱟᱯᱮᱭᱟᱜ ᱢᱚᱱᱮ ᱨᱮ, ᱡᱤᱣᱤ ᱨᱮ, ᱚᱱᱛᱚᱨ ᱨᱮ ᱜᱟᱹᱦᱤᱨ ᱛᱮ ᱟᱹᱰᱤ ᱵᱮᱥᱴ, ᱟᱹᱰᱤ ᱱᱟᱯᱟᱭ ᱯᱮ ᱵᱩᱡᱷᱟᱹᱣ ᱛᱟᱵᱚᱱᱟ᱾ ᱛᱟ ᱱᱚᱣᱟ ᱥᱮᱨᱮᱧ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱫᱚ ᱵᱟᱝ, ᱫᱮᱞᱟ ᱛᱚᱵᱮ ᱵᱟᱱᱟᱨ ᱞᱩᱛᱩᱨ ᱡᱷᱤᱡ ᱠᱟᱛᱮ ᱱᱟᱥᱮᱱᱟᱜ ᱵᱚᱱ ᱟᱛᱮᱱ ᱠᱟᱜ ᱜᱮ᱾ ᱵᱮᱸᱜᱮᱫ ᱵᱮᱸᱜᱮᱫ ᱠᱮᱫᱟᱢ, ᱛᱟᱲᱟᱢ ᱰᱟᱦᱟᱨ ᱦᱚᱸᱢ ᱩᱨᱩᱢ ᱠᱮᱫᱟ᱾ ᱵᱮᱸᱜᱮᱫ ᱵᱮᱸᱜᱮᱫ ᱠᱮᱫᱟᱢ, ᱛᱟᱲᱟᱢ ᱰᱟᱦᱟᱨ ᱦᱚᱸᱢ ᱩᱨᱩᱢ ᱠᱮᱫᱟ᱾ ᱦᱟᱱᱮ ᱧᱮᱞ ᱢᱮᱥᱮ ᱟᱢᱟᱜ ᱫᱷᱚᱨᱚᱢ, ᱫᱤᱠᱩ ᱯᱩᱥᱤ ᱞᱟᱸᱫᱟ ᱞᱚᱴᱚᱢ᱾ ᱦᱟᱱᱮ ᱧᱮᱞ ᱢᱮᱥᱮ ᱟᱢᱟᱜ ᱫᱷᱚᱨᱚᱢ, ᱫᱤᱠᱩ ᱯᱩᱥᱤ ᱞᱟᱸᱫᱟ ᱞᱚᱴᱚᱢ᱾ ᱯᱟᱨᱟᱥᱱᱟᱛᱷ ᱯᱟᱦᱟᱲ ᱢᱟᱨᱟᱝ ᱵᱩᱨᱩ, ᱫᱮᱞᱟ ᱡᱚᱛᱚ ᱜᱮ ᱵᱚᱱ ᱥᱩᱨᱩ᱾ ᱯᱟᱨᱟᱥᱱᱟᱛᱷ ᱯᱟᱦᱟᱲ ᱢᱟᱨᱟᱝ ᱵᱩᱨᱩ, ᱫᱮᱞᱟ ᱡᱚᱛᱚ ᱜᱮ ᱵᱚᱱ ᱥᱩᱨᱩ᱾ ᱦᱟᱱᱮ ᱧᱮᱞ ᱢᱮᱥᱮ ᱟᱢᱟᱜ ᱫᱷᱚᱨᱚᱢ, ᱫᱤᱠᱩ ᱯᱩᱥᱤ ᱞᱟᱸᱫᱟ ᱞᱚᱴᱚᱢ᱾ ᱦᱟᱱᱮ ᱧᱮᱞ ᱢᱮᱥᱮ ᱟᱢᱟᱜ ᱫᱷᱚᱨᱚᱢ, ᱫᱤᱠᱩ ᱯᱩᱥᱤ ᱞᱟᱸᱫᱟ ᱞᱚᱴᱚᱢ᱾ ᱛᱚ ᱜᱟᱛᱮ ᱠᱚ, ᱱᱚᱣᱟ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱸᱡᱚᱢ ᱠᱟᱛᱮ ᱢᱚᱱᱮ ᱨᱮ, ᱡᱤᱣᱤ ᱨᱮ, ᱚᱱᱛᱚᱨ ᱨᱮ, ᱜᱟᱹᱦᱤᱨ ᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱤᱧ ᱫᱚ ᱯᱟᱞᱮᱧ ᱦᱩᱫᱤᱥ ᱫᱟ ᱟᱯᱮ ᱢᱚᱡᱽ ᱟᱨ ᱱᱟᱯᱟᱭ ᱵᱟᱲᱮ ᱯᱮ ᱵᱩᱡᱷᱟᱹᱣ ᱠᱮᱜᱼᱟ᱾ ᱛᱚ ᱴᱷᱤᱠ ᱜᱮᱭᱟ, ᱟᱨᱚ ᱱᱚᱝᱠᱟ ᱜᱮ ᱥᱮᱨᱮᱧ ᱱᱟᱯᱟᱭ ᱱᱟᱯᱟᱭ ᱟᱹᱜᱩ ᱨᱮᱱᱟᱜ ᱤᱧ ᱪᱮᱥᱴᱟᱭ ᱛᱟᱵᱚᱱᱟ᱾ ᱱᱤᱭᱩ ᱱᱤᱭᱩ ᱥᱚᱝ ᱤᱧ ᱚᱞ ᱛᱟᱵᱚᱱᱟ, ᱡᱟᱦᱟᱸ ᱫᱚ ᱫᱤᱥ ᱦᱩᱫᱤᱥ ᱞᱟᱦᱟ ᱥᱮᱫ ᱵᱟᱲᱦᱟᱜ ᱪᱟᱲᱦᱟᱜ ᱟᱨ ᱟᱵᱚ ᱵᱚᱱ ᱵᱟᱲᱦᱟᱜ ᱢᱟ, ᱚᱱᱟ ᱵᱟᱠᱷᱨᱟ ᱛᱮ᱾ ᱟᱨ ᱱᱚᱣᱟ ᱡᱤᱵᱚᱱ ᱨᱮ ᱟᱯᱮ ᱪᱮᱫ ᱠᱚᱯᱮ ᱪᱤᱠᱟᱭᱮᱫᱟ, ᱵᱟᱯᱮ ᱪᱤᱠᱟᱭᱮᱫᱟ, ᱟᱯᱮᱭᱟᱜ ᱞᱟᱭᱤᱯᱷ ᱨᱮ ᱪᱮᱫ ᱠᱚᱯᱮ ᱠᱷᱚᱡᱚᱜ ᱠᱟᱱᱟ, ᱪᱮᱫ ᱠᱚᱫᱚ ᱵᱟᱝ, ᱟᱯᱮ ᱢᱚᱱᱮ ᱨᱮ ᱛᱩᱞᱟᱹᱭ ᱯᱮ, ᱡᱚᱠᱷᱟᱭ ᱯᱮ ᱟᱨ ᱦᱩᱫᱤᱥ ᱯᱮ, ᱵᱤᱪᱟᱹᱨ ᱯᱮ᱾ ᱟᱨ ᱱᱚᱝᱠᱟ ᱜᱮ ᱡᱚᱛᱚ ᱟᱹᱫᱤᱵᱟᱹᱥᱤ ᱥᱟᱱᱛᱟᱞ ᱵᱚᱭᱦᱟ ᱢᱤᱫ ᱥᱚᱸᱜᱮ ᱛᱮ ᱛᱟᱲᱟᱢ ᱰᱟᱦᱟᱨ ᱨᱮᱵᱚᱱ ᱪᱟᱞᱟᱜ ᱢᱟ᱾ ᱟᱨ ᱵᱮᱥᱴ ᱠᱷᱚᱱ ᱵᱮᱥᱴ ᱠᱟᱹᱢᱤ ᱟᱵᱚᱣᱟᱜ ᱵᱚᱱ ᱥᱟᱠᱥᱮᱥ ᱢᱟ, ᱡᱟᱦᱟᱸ ᱜᱮ ᱦᱚᱠ ᱟᱹᱭᱫᱟᱹᱨ ᱢᱮᱱᱟᱜ ᱛᱟᱵᱚᱱ ᱚᱱᱟ ᱵᱚᱱ ᱟᱸᱡᱽᱞᱮ ᱢᱟ, ᱛᱟᱠᱤ ᱟᱵᱚᱣᱟᱜ ᱡᱤᱵᱚᱱ ᱨᱮ ᱡᱟᱦᱟᱱᱟᱜ ᱫᱩᱠ ᱵᱤᱯᱚᱫ ᱠᱚᱥᱴᱚ ᱡᱮᱢᱚᱱ ᱵᱟᱝ ᱦᱩᱭᱩᱜ ᱢᱟ᱾ ᱱᱤᱛ ᱦᱚᱸ ᱟᱵᱚ ᱞᱟᱛᱟᱨ ᱨᱮ ᱢᱮᱱᱟᱜ ᱵᱚᱱᱟ᱾ ᱪᱮᱫᱟᱜ ᱞᱟᱛᱟᱨ ᱨᱮ ᱢᱮᱱᱟᱜ ᱵᱚᱱᱟ? ᱛᱤᱥ ᱵᱚᱱ ᱪᱮᱛᱟᱱᱚᱜᱼᱟ, ᱛᱤᱥ ᱫᱚ ᱵᱟᱝ? ᱟᱨ ᱪᱮᱫ ᱠᱷᱟᱹᱛᱤᱨ ᱵᱟᱵᱚᱱ ᱪᱮᱛᱟᱱᱚᱜ ᱠᱟᱱᱟ? ᱱᱚᱣᱟ ᱨᱮᱱᱟᱜ ᱠᱟᱨᱚᱱ ᱱᱤᱭᱟᱹ ᱠᱟᱱᱟ ᱡᱮ ᱟᱫᱷᱟᱱ ᱠᱚ ᱦᱚᱲ ᱧᱮᱞ ᱛᱮᱵᱚᱱ ᱦᱩᱫᱤᱥ ᱛᱟᱦᱮᱱᱟ ᱡᱮ ᱩᱱᱤ ᱫᱚ ᱪᱮᱛᱟᱱᱚᱜ ᱠᱟᱱᱟ, ᱟᱨ ᱩᱱᱤ ᱪᱮᱛᱟᱱᱚᱜ ᱠᱟᱱ ᱠᱷᱟᱡ ᱫᱚ ᱩᱱᱤ ᱪᱮᱛᱟᱱ ᱞᱮᱠᱟᱜᱮ ᱟᱵᱚ ᱫᱚ ᱵᱟᱵᱚᱱ ᱦᱩᱫᱤᱥᱚᱜ ᱠᱟᱱᱟ᱾ ᱟᱨ ᱵᱟᱵᱚᱱ ᱦᱩᱫᱤᱥᱚᱜ ᱠᱷᱟᱹᱛᱤᱨ ᱛᱮ ᱵᱟᱵᱚᱱ ᱪᱮᱛᱟᱱᱚᱜ ᱠᱟᱱᱟ᱾ ᱟᱨ ᱡᱟᱦᱟᱸᱭ ᱪᱮᱛᱟᱱᱚᱜ ᱠᱟᱱ, ᱡᱟᱦᱟᱸᱭ ᱨᱟᱠᱟᱵᱚᱜ ᱠᱟᱱ, ᱩᱱᱤ ᱚᱨ ᱨᱩᱣᱟᱹᱲ ᱨᱮᱱᱟᱜ ᱜᱮᱵᱚᱱ ᱪᱮᱥᱴᱟᱭᱮᱫ ᱠᱟᱱᱟ᱾ ᱡᱟᱦᱟᱸ ᱥᱤᱲᱦᱤ ᱨᱮᱱᱟᱜ ᱯᱟᱹᱧᱡᱽᱨᱤ ᱢᱮᱱᱟᱜᱼᱟ, ᱯᱟᱹᱧᱡᱽᱨᱤ ᱨᱟᱹᱯᱩᱫ ᱜᱮᱵᱚᱱ ᱠᱷᱚᱡᱚᱜ ᱠᱟᱱᱟ᱾ ᱛᱚ ᱱᱚᱝᱠᱟ ᱞᱮᱠᱷᱟᱡ ᱫᱚ ᱚᱠᱚᱭᱴᱟᱜ ᱦᱚᱸ ᱵᱟᱵᱚᱱ ᱞᱟᱦᱟᱜᱼᱟ᱾ ᱡᱟᱦᱟᱸᱭ ᱪᱮᱛᱟᱱ ᱥᱮᱫ ᱨᱟᱠᱟᱵᱚᱜ ᱠᱟᱱᱟ, ᱩᱱᱤᱭᱟᱜ ᱯᱟᱹᱧᱡᱽᱨᱤ ᱜᱮᱯᱮ ᱨᱟᱹᱯᱩᱫ ᱮᱫ ᱠᱟᱱᱟ, ᱥᱮ ᱯᱟᱹᱧᱡᱽᱨᱤ ᱜᱮᱵᱚᱱ ᱨᱟᱹᱯᱩᱫ ᱮᱫ ᱠᱟᱱᱟ ᱥᱤᱲᱦᱤ ᱨᱮᱱᱟᱜ᱾ ᱛᱚ ᱩᱱᱤ ᱨᱟᱠᱟᱵᱚᱜᱼᱟ ᱪᱤᱠᱟᱹᱛᱮ? ᱩᱱᱤ ᱪᱮᱛᱟᱱ ᱥᱮᱫ ᱨᱟᱠᱟᱵᱚᱜᱼᱟᱭ ᱪᱤᱠᱟᱹᱛᱮ? ᱯᱷᱤᱨ ᱟᱢ ᱦᱚᱸᱢ ᱨᱟᱠᱟᱵᱚᱜᱼᱟ ᱪᱤᱠᱟᱹᱛᱮ? ᱟᱢ ᱦᱚᱸ ᱪᱮᱛᱟᱱ ᱥᱮᱫ ᱮᱢ ᱨᱟᱠᱟᱵᱚᱜᱼᱟ, ᱟᱢᱟᱜ ᱥᱤᱲᱦᱤ ᱨᱮᱱᱟᱜ ᱯᱟᱹᱧᱡᱽᱨᱤ ᱠᱚ ᱨᱟᱹᱯᱩᱫ ᱛᱟᱢᱟ᱾ ᱛᱚ ᱚᱱᱟᱛᱮ ᱦᱩᱫᱤᱥ ᱯᱮ, ᱵᱤᱪᱟᱹᱨ ᱯᱮ, ᱟᱵᱚᱣᱟᱜ ᱫᱷᱚᱨᱚᱢ, ᱟᱵᱚᱣᱟᱜ ᱠᱚᱨᱚᱢ, ᱟᱵᱚᱣᱟᱜ ᱵᱟᱧᱪᱟᱣ ᱜᱮ ᱵᱟᱝ ᱛᱟᱦᱮᱱᱟ, ᱛᱚ ᱛᱚᱢ ᱞᱟᱦᱟᱜᱼᱟ ᱪᱤᱠᱟᱹᱛᱮ? ᱚᱱᱟᱛᱮ ᱢᱟᱨᱟᱝ ᱵᱩᱨᱩ ᱵᱟᱧᱪᱟᱣ ᱞᱟᱹᱜᱤᱫ ᱫᱮᱞᱟᱝ ᱡᱚᱛᱚ ᱦᱚᱲ ᱱᱚᱣᱟ ᱯᱟᱨᱟᱥᱱᱟᱛᱷ ᱯᱟᱦᱟᱲ ᱢᱟᱨᱟᱝ ᱵᱩᱨᱩ ᱵᱟᱧᱪᱟᱣ ᱞᱟᱹᱜᱤᱫ ᱵᱚᱱ ᱠᱩᱨᱩᱢᱩᱴᱩᱭ ᱢᱟ, ᱡᱚᱛᱚ ᱜᱮᱵᱚᱱ ᱥᱮᱪᱮᱫᱚᱜ ᱢᱟ ᱟᱨ ᱥᱮᱢᱞᱮᱫᱚᱜ ᱢᱟᱵᱚᱱ᱾ ᱟᱨ ᱵᱟᱰᱟᱭᱚᱜ ᱠᱟᱱ ᱜᱮᱭᱟ, ᱟᱭᱢᱟ ᱦᱚᱲᱟᱜ ᱫᱩᱠ ᱵᱤᱯᱚᱫ ᱢᱮᱱᱟᱜᱼᱟ, ᱫᱩᱠ ᱫᱚᱨᱚᱫ ᱢᱮᱱᱟᱜᱼᱟ ᱢᱟᱨᱟᱝ ᱵᱩᱨᱩ ᱠᱷᱟᱹᱛᱤᱨ ᱛᱮ, ᱟᱨ ᱵᱚᱱ ᱦᱤᱡᱩᱜ ᱠᱟᱱ ᱜᱮᱭᱟ, ᱵᱟᱧᱪᱟᱣ ᱞᱟᱹᱜᱤᱫ ᱵᱚᱱ ᱞᱟᱹᱲᱦᱟᱹᱭ ᱠᱟᱱ ᱜᱮᱭᱟ, ᱛᱟᱯᱟᱢ ᱠᱟᱱ ᱜᱮᱭᱟ ᱵᱚᱱ᱾ ᱥᱮᱸᱜᱮᱞ ᱟᱹᱫᱤᱵᱟᱹᱥᱤ ᱚᱵᱷᱤᱭᱟᱱ ᱡᱟᱦᱟᱸ ᱪᱟᱞᱟᱜ ᱠᱟᱱᱟ, ᱚᱱᱟ ᱵᱟᱠᱷᱨᱟ ᱛᱮᱦᱚᱸ ᱟᱭᱢᱟ ᱦᱚᱲ ᱠᱚ, ᱢᱟᱱᱮ ᱠᱚ ᱞᱟᱹᱲᱦᱟᱹᱭ ᱛᱟᱯᱟᱢ ᱞᱟᱹᱜᱤᱫ ᱠᱚ ᱥᱮᱞᱮᱫᱚᱜ ᱠᱟᱱ ᱜᱮᱭᱟ, ᱥᱮᱢᱞᱮᱫᱚᱜ ᱠᱟᱱ ᱜᱮᱭᱟ ᱵᱚᱱ᱾ ᱢᱮᱱᱠᱷᱟᱱ ᱠᱩᱪ ᱦᱚᱲ ᱢᱮᱱᱟᱜ ᱠᱚᱣᱟ ᱡᱟᱦᱟᱸ ᱫᱚ ᱵᱟᱠᱚ ᱞᱟᱹᱲᱦᱟᱹᱭ ᱠᱟᱱᱟ, ᱵᱟᱠᱚ ᱛᱟᱯᱟᱢ ᱠᱟᱱᱟ᱾ ᱟᱨ ᱯᱞᱟᱥ ᱟᱵᱚ ᱱᱮᱛᱟᱨ ᱠᱟᱛᱮ ᱡᱩᱣᱟᱹᱱ ᱠᱚᱲᱟ ᱠᱩᱲᱤ ᱦᱚᱸ ᱪᱮᱫ ᱮᱢ ᱢᱮᱛᱟ ᱠᱚᱣᱟ, ᱮᱴᱟᱜ ᱠᱟᱹᱢᱤ ᱫᱚᱠᱚ ᱢᱟᱲᱟᱝ ᱮᱫ ᱠᱟᱱᱟ ᱟᱨ ᱱᱟᱯᱟᱭ ᱠᱟᱹᱢᱤ ᱫᱚᱠᱚ ᱛᱟᱭᱚᱢᱮᱫ ᱠᱟᱱᱟ᱾ ᱚᱱᱟ ᱤᱭᱟᱹᱛᱮ ᱡᱩᱣᱟᱹᱱ ᱠᱚᱲᱟ ᱠᱩᱲᱤ ᱨᱮᱱᱟᱜ ᱩᱱᱠᱩ ᱞᱟᱹᱜᱤᱫ ᱦᱚᱸ ᱤᱧ ᱛᱚᱨᱚᱯ ᱥᱮᱫ ᱠᱷᱚᱱ ᱟᱸᱥ ᱢᱮᱱᱟᱜᱼᱟ, ᱡᱩᱫᱤ ᱟᱯᱮᱭᱟᱜ ᱦᱚᱸ ᱫᱤᱞ ᱫᱚᱨᱚᱫ ᱢᱚᱱᱮ ᱨᱮ ᱚᱱᱠᱟᱱ ᱢᱮᱱᱟᱜᱼᱟ ᱡᱮ ᱟᱵᱚᱣᱟᱜ ᱫᱷᱚᱨᱚᱢ ᱵᱟᱧᱪᱟᱣ, ᱟᱵᱚᱣᱟᱜ ᱠᱚᱨᱚᱢ ᱵᱟᱧᱪᱟᱣ, ᱟᱵᱚᱣᱟᱜ ᱞᱟᱦᱟᱱᱛᱤ ᱞᱟᱹᱜᱤᱫ ᱟᱸᱥ ᱟᱨ ᱵᱷᱚᱨᱥᱟ ᱢᱮᱱᱟᱜᱼᱟ, ᱛᱚ ᱫᱮᱞᱟᱝ ᱛᱚᱵᱮ ᱛᱟᱲᱟᱢ ᱰᱟᱦᱟᱨ ᱨᱮ ᱦᱤᱡᱩᱜ ᱛᱟᱵᱚᱱ ᱯᱮ᱾ ᱟᱨ ᱡᱟᱹᱥᱛᱤ ᱵᱟᱹᱧ ᱨᱚᱲᱟ, ᱡᱟᱹᱥᱛᱤ ᱵᱟᱹᱧ ᱵᱟᱪᱟᱞᱟ ᱟᱯᱮ ᱛᱟᱞᱟᱨᱮ᱾ ᱱᱤᱛᱚᱜ ᱱᱚᱣᱟ ᱠᱚ ᱠᱟᱛᱷᱟ ᱢᱮᱱ ᱠᱟᱛᱮ ᱜᱮ ᱢᱩᱪᱟᱹᱫ ᱨᱮᱱᱟᱜ ᱤᱧ ᱠᱩᱨᱩᱢᱩᱴᱩᱭᱮᱫ ᱠᱟᱱᱟ᱾ ᱟᱨ ᱠᱩᱨᱩᱢᱩᱴᱩ ᱫᱚ ᱪᱮᱫ ᱤᱧ ᱢᱩᱪᱟᱹᱫ ᱠᱟᱱᱟ᱾ ᱟᱨ ᱵᱚᱱ ᱧᱟᱯᱟᱢ ᱱᱮᱠᱥᱴ ᱱᱟᱯᱟᱭ ᱵᱷᱤᱰᱤᱭᱳ ᱥᱟᱶᱛᱮ᱾ ᱟᱨ ᱱᱚᱝᱠᱟ ᱜᱮ ᱫᱤᱱ ᱜᱮ ᱫᱤᱱ ᱨᱮᱜᱩᱞᱟᱨ ᱟᱯᱮ ᱧᱮᱞ ᱤᱫᱤ ᱛᱟᱵᱚᱱ ᱯᱮ ᱵᱮᱥᱴ ᱵᱮᱥᱴ, ᱪᱮᱫ ᱠᱚ ᱢᱮᱱᱟ, ᱵᱮᱥᱴ ᱵᱮᱥᱴ ᱥᱟᱢᱛᱷᱤᱝ ᱢᱳᱴᱤᱵᱷᱮᱥᱚᱱ ᱯᱮ ᱧᱟᱢ ᱫᱟᱲᱮᱭᱟᱜᱼᱟ᱾ ᱟᱨ ᱵᱮᱥᱴ ᱵᱮᱥᱴ ᱥᱤᱝᱜᱤᱝ ᱯᱨᱮᱠᱴᱤᱥ ᱵᱷᱤᱰᱤᱭᱳ ᱯᱮ ᱧᱟᱢ ᱫᱟᱲᱮᱭᱟᱜᱼᱟ᱾ ᱟᱨ ᱵᱮᱥᱴ ᱵᱮᱥᱴ ᱵᱞᱚᱜᱥ ᱵᱷᱤᱰᱤᱭᱳ ᱯᱮ ᱧᱟᱢ ᱫᱟᱲᱮᱭᱟᱜᱼᱟ᱾ ᱱᱚᱝᱠᱟ ᱜᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱱᱚᱣᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱡᱚᱦᱟᱨ᱾